ᱥᱟᱱᱟᱢ ᱠᱚᱴᱷᱮᱱ ᱱᱤᱱᱟᱹᱜ ᱟᱨᱫᱟᱥ ᱤᱧ ᱫᱚᱦᱚᱭᱮᱫᱼᱟ, ᱟᱵᱚᱣᱟᱜ ᱚᱞ ᱛᱮ, ᱟᱵᱚᱣᱟᱜ ᱪᱤᱠᱤ ᱛᱮ, ᱟᱵᱚᱣᱟᱜ ᱟᱲᱟᱝ ᱛᱮ ᱵᱚᱱ ᱚᱞ ᱞᱮᱱ ᱱᱟᱜᱮ ᱟᱵᱚ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱩᱯᱨᱩᱢ ᱢᱮᱱᱛᱮ ᱛᱟᱦᱮᱱ ᱠᱟᱱᱟ, ᱡᱟᱦᱟᱸ ᱠᱤ ᱱᱤᱛᱚᱜ ᱱᱟᱦᱟᱜ ᱵᱚᱱ ᱧᱟᱢᱮᱫᱼᱟ, ᱥᱤᱫ ᱥᱟᱠᱟᱢ ᱢᱮᱱᱛᱮ ᱚᱠᱟ ᱟᱵᱚ ᱦᱚᱸᱵᱚᱱ ᱧᱟᱢ ᱠᱮᱜᱼᱟ᱾ ᱥᱟᱱᱟᱢ ᱠᱚᱜᱮ ᱡᱚᱦᱟᱨ᱾ ᱤᱧᱤᱧ ᱥᱮᱴᱮᱨ ᱟᱠᱟᱱᱟ ᱛᱮᱦᱮᱧ ᱠᱟᱠᱵᱚᱱ ᱟᱹᱛᱩ᱾ ᱠᱟᱠᱵᱚᱱ ᱟᱹᱛᱩ ᱨᱮ ᱱᱚᱰᱮ ᱱᱩᱭ ᱢᱟᱪᱮᱛ ᱜᱚᱢᱠᱮ ᱢᱮᱱᱟᱭᱟ ᱦᱟᱸᱜ᱾ ᱢᱟᱪᱮᱛ ᱜᱚᱢᱠᱮ ᱥᱟᱞᱟᱜ ᱩᱯᱨᱩᱢ ᱵᱚᱱ ᱦᱟᱛᱟᱣ ᱛᱟᱭᱟ᱾ ᱛᱟᱨᱯᱚᱨᱮ ᱱᱚᱰᱮ ᱛᱤᱱᱟᱹᱜ ᱴᱚᱞᱟ ᱨᱤᱱ ᱨᱟᱵᱟᱝ ᱠᱷᱮᱯ ᱨᱮ ᱵᱤᱱᱤᱰ ᱮ ᱮᱢ ᱦᱚᱪᱚ ᱞᱮᱫ ᱠᱚᱣᱟ, ᱩᱱᱠᱩ ᱥᱤᱫ ᱥᱟᱠᱟᱢ ᱦᱟᱸᱜ ᱮᱢ ᱪᱟᱯᱟᱞ ᱟᱠᱷᱲᱟ ᱪᱟᱹᱞᱩ ᱟᱠᱟᱱᱟ ᱛᱟᱦᱮᱸᱫ᱾ ᱛᱚ ᱤᱧ ᱥᱮᱴᱮᱨ ᱟᱠᱟᱱᱟᱹᱧ ᱟᱨ ᱢᱟᱪᱮᱛ ᱜᱚᱢᱠᱮ ᱥᱟᱞᱟᱜ ᱵᱚᱱ ᱩᱯᱨᱩᱢ ᱵᱚᱱ ᱦᱟᱛᱟᱣᱟ ᱟᱨ ᱪᱮᱫ ᱠᱟ ᱠᱤᱱ ᱥᱟᱯᱲᱟᱣ ᱞᱮᱫ ᱠᱚᱣᱟ ᱢᱟᱯᱟᱧᱡᱤ ᱠᱚ ᱟᱨ ᱪᱮᱫ ᱠᱟ ᱠᱤᱱ ᱮᱢ ᱦᱚᱪᱚ ᱠᱮᱫ ᱠᱚᱣᱟ ᱥᱤᱫ ᱥᱟᱠᱟᱢ ᱟᱨ ᱟᱹᱠᱤᱱ ᱨᱟᱹᱥᱠᱟᱹ ᱥᱟᱶᱛᱮ ᱢᱟᱯᱟᱧᱡᱤ ᱟᱭᱳᱼᱵᱟᱵᱟ ᱛᱤᱱᱟᱹᱜ ᱠᱤᱱ ᱨᱟᱹᱥᱠᱟᱹ ᱦᱚᱪᱚᱭᱮᱫ ᱠᱚᱣᱟ᱾ ᱪᱚᱞᱚ ᱩᱱᱤ ᱥᱟᱞᱟᱜ ᱵᱚᱱ ᱧᱮᱯᱮᱞᱚᱜᱼᱟ ᱟᱨ ᱢᱟᱯᱟᱧᱡᱤ ᱠᱚᱣᱟᱜ ᱜᱟᱯᱟᱞᱢᱟᱨᱟᱣ ᱦᱚᱸᱵᱚᱱ ᱟᱸᱡᱚᱢᱟ, ᱟᱠᱚ ᱛᱤᱱᱟᱹᱜ ᱨᱟᱹᱥᱠᱟᱹ ᱨᱮ ᱢᱮᱱᱟᱜ ᱠᱚᱣᱟ, ᱡᱷᱚᱛᱚ ᱦᱚᱲᱟᱜ ᱢᱚᱪᱟ ᱠᱷᱚᱱ ᱵᱚᱱ ᱟᱸᱡᱚᱢᱟ᱾ ᱪᱚᱞᱚ ᱱᱤᱛ ᱫᱚ ᱢᱟᱪᱮᱛ ᱥᱟᱞᱟᱜ ᱤᱧ ᱧᱮᱯᱮᱞ ᱦᱚᱪᱚ ᱵᱚᱱ ᱛᱟᱵᱚᱱᱟ᱾ ᱜᱚᱢᱠᱮ ᱡᱚᱦᱟᱨ ᱜᱮ᱾ ᱡᱚᱦᱟᱨ ᱜᱮ᱾ ᱟᱪᱪᱷᱟ, ᱱᱚᱣᱟ ᱫᱚ ᱪᱮᱫ ᱟᱹᱛᱩ ᱠᱟᱱᱟ ᱦᱟᱸᱜ? ᱱᱚᱣᱟ ᱫᱚ ᱜᱚᱢᱠᱮ ᱠᱟᱠᱵᱚᱱ ᱟᱹᱛᱩ ᱠᱟᱱ ᱛᱟᱵᱚᱱᱟ᱾ ᱛᱚ ᱨᱟᱵᱟᱝ ᱠᱷᱮᱯ ᱨᱮ ᱛᱤᱱᱟᱹᱜ ᱵᱤᱱᱤᱰ ᱵᱤᱱ ᱥᱟᱯᱲᱟᱣ ᱞᱮᱫ ᱠᱚᱣᱟ ᱢᱟᱯᱟᱧᱡᱤ ᱟᱭᱳ ᱵᱟᱵᱟ? ᱱᱚᱰᱮ ᱨᱟᱵᱟᱝ ᱠᱷᱮᱯ ᱵᱤᱱᱤᱰ ᱨᱮ ᱛᱩᱨᱩᱭ ᱜᱚᱴᱟᱝ ᱴᱚᱞᱟ ᱨᱮᱱ ᱢᱟᱯᱟᱧᱡᱤ ᱠᱚᱠᱚ ᱮᱢ ᱞᱮᱫ ᱛᱟᱦᱮᱸᱫ ᱠᱚ᱾ ᱴᱳᱴᱟᱞ ᱠᱚ ᱛᱟᱦᱮᱸ ᱠᱟᱱᱟ 272 ᱡᱚᱱ ᱠᱚ ᱛᱟᱦᱮᱸ ᱠᱟᱱᱟ ᱴᱳᱴᱟᱞ᱾ ᱟᱪᱪᱷᱟ, ᱛᱚ ᱟᱫᱚ ᱥᱤᱫ ᱥᱟᱠᱟᱢ ᱦᱟᱸᱜ ᱛᱮᱦᱮᱧᱟᱜ ᱯᱮ ᱮᱢ ᱪᱟᱯᱟᱞᱮᱫ ᱛᱟᱵᱚᱱ ᱫᱚ, ᱟᱹᱵᱤᱱ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱨᱟᱹᱥᱠᱟᱹ ᱢᱟ ᱜᱚᱢᱠᱮ ᱟᱹᱰᱤᱜᱟᱱ ᱨᱟᱹᱥᱠᱟᱹ ᱜᱮ ᱵᱩᱡᱷᱟᱹᱜ ᱠᱟᱱᱟ᱾ ᱟᱫᱚ ᱠᱟᱛᱷᱟ ᱦᱩᱭᱩᱜ ᱠᱟᱱᱟ, ᱱᱩᱱ ᱢᱟᱨᱟᱝ ᱵᱷᱟᱨᱚᱛ ᱫᱤᱥᱚᱢ ᱨᱮ ᱠᱷᱟᱹᱞᱤ ᱟᱵᱚ ᱥᱩᱢᱩᱝ ᱵᱚᱱ ᱥᱮᱪᱮᱫ ᱞᱮᱱᱠᱷᱟᱱ ᱢᱟ ᱫᱤᱥᱚᱢ ᱢᱟ ᱯᱟᱞᱮ ᱵᱟᱝ ᱞᱟᱦᱟᱱᱛᱤᱜᱼᱟ᱾ ᱟᱫᱚ ᱟᱹᱰᱤ ᱞᱤᱧ ᱟᱥᱚᱜᱼᱟ, ᱡᱟᱦᱟᱸ ᱞᱮᱠᱟ ᱱᱩᱠᱩ ᱢᱟᱯᱟᱧᱡᱤ ᱠᱚ ᱟᱵᱚ ᱵᱚᱱ ᱥᱮᱪᱮᱫ ᱦᱚᱪᱚᱭᱮᱫ ᱠᱚᱣᱟ, ᱱᱚᱣᱟ ᱧᱮᱞᱛᱮ ᱥᱟᱱᱟᱢ ᱴᱚᱞᱟ ᱨᱮᱱ ᱢᱟᱯᱟᱧᱡᱤ ᱠᱚᱦᱚᱸ ᱟᱵᱚᱣᱟᱜ ᱪᱤᱠᱤ ᱛᱮ, ᱟᱵᱚᱣᱟᱜ ᱥᱠᱨᱤᱯᱴ ᱛᱮ ᱥᱮᱪᱮᱫᱚᱜ ᱞᱟᱹᱜᱤᱫ ᱥᱟᱢᱟᱝ ᱥᱮᱱ ᱠᱚ ᱚᱰᱚᱠᱚᱜ ᱛᱟᱵᱚᱱ ᱢᱟ᱾ ᱜᱩᱨᱩ ᱜᱚᱢᱠᱮ ᱛᱟᱹᱠᱤᱱᱟᱜ ᱠᱩᱠᱢᱩ ᱡᱟᱦᱟᱸ ᱨᱮ ᱟᱴᱠᱟᱣ ᱟᱠᱟᱱᱟ, ᱟᱵᱚ ᱥᱟᱱᱟᱢ ᱠᱚᱛᱮ ᱜᱮ ᱩᱱᱠᱤᱱᱟᱜ ᱠᱩᱠᱢᱩ ᱵᱚᱱ ᱯᱮᱨᱮᱡ ᱯᱩᱨᱩᱱᱟ᱾ ᱟᱨ ᱡᱚᱥ ᱚᱞᱪᱤᱠᱤ ᱢᱤᱥᱚᱱ 2025 ᱥᱟᱱᱟᱢ ᱠᱚᱛᱮ ᱜᱮᱵᱚᱱ ᱜᱮᱞᱮ ᱵᱤᱞᱤ ᱦᱚᱪᱚᱭᱟ ᱢᱮᱱᱛᱮ ᱟᱹᱞᱤᱧ ᱞᱤᱧ ᱞᱟᱹᱭ ᱥᱚᱫᱚᱨᱮᱫ ᱛᱟᱵᱚᱱᱟ᱾ ᱛᱚ ᱱᱤᱱᱟᱹᱜ ᱨᱮᱜᱮ ᱟᱹᱵᱤᱱ ᱫᱚ ᱦᱟᱸᱜ ᱵᱤᱱ ᱦᱟᱹᱯᱤᱫᱚᱜ ᱠᱟᱱᱟ ᱪᱮ ᱫᱚᱥᱨᱟ ᱦᱚᱸ ᱵᱤᱱᱤᱰ ᱵᱤᱱ ᱮᱢ ᱦᱚᱪᱚ ᱠᱚᱣᱟ? ᱵᱟᱝᱟ ᱜᱚᱢᱠᱮ, ᱦᱟᱹᱯᱤᱫ ᱫᱚ ᱱᱟᱦᱟᱜ ᱛᱤᱱ ᱵᱷᱳᱨ ᱟᱵᱚᱣᱟᱜ ᱦᱚᱲᱢᱚ ᱨᱮ ᱡᱤᱣᱤ ᱢᱮᱱᱟᱜᱼᱟ, ᱛᱚ ᱩᱱ ᱵᱷᱳᱨ ᱫᱚ ᱡᱟᱦᱟᱸ ᱞᱮᱠᱟᱛᱮ ᱠᱩᱨᱩᱢᱩᱴᱩ ᱠᱟᱛᱮ ᱡᱮ ᱡᱟᱹᱥᱛᱤ ᱠᱷᱚᱱ ᱡᱟᱹᱥᱛᱤ ᱪᱮᱫ ᱞᱮᱠᱟᱨᱮ ᱵᱤᱱᱤᱰᱤᱭᱟᱹ ᱵᱚᱱ ᱮᱢ ᱦᱚᱪᱚ ᱠᱚᱣᱟ ᱵᱤᱱᱤᱰ, ᱱᱚᱣᱟ ᱫᱚ ᱟᱵᱚᱣᱟᱜ ᱡᱤᱣᱤ ᱥᱟᱛᱞᱟᱜ ᱟᱵᱚᱣᱟᱜ ᱪᱮᱥᱴᱟ ᱛᱟᱦᱮᱱᱟ᱾ ᱟᱨ ᱟᱹᱞᱤᱧ ᱞᱤᱧ ᱩᱭᱦᱟᱹᱨᱮᱜᱼᱟ, ᱯᱟᱞᱮ ᱱᱤᱦᱟᱹᱛᱤ ᱵᱷᱟᱵᱽ ᱨᱮ ᱟᱵᱚᱣᱟᱜ ᱛᱟᱲᱟᱢ ᱦᱚᱨ ᱨᱮ ᱟᱵᱚ ᱦᱚᱸᱵᱚ ᱥᱟᱹᱜᱩᱱᱚᱜᱼᱟ᱾ ᱟᱹᱞᱤᱧ ᱞᱤᱧ ᱟᱥᱟᱭᱮᱫᱼᱟ, ᱦᱤᱡᱩᱜ ᱠᱟᱱ ᱨᱟᱵᱟᱝ ᱠᱷᱮᱯ ᱛᱮᱫᱚ ᱟᱹᱰᱤ ᱥᱟᱦᱛᱟ ᱠᱷᱚᱱ ᱥᱟᱦᱛᱟ ᱵᱤᱱᱤᱰᱤᱭᱟᱹ ᱱᱚᱣᱟ ᱥᱮᱱᱴᱟᱨ ᱨᱮᱞᱤᱧ ᱫᱩᱲᱩᱵ ᱠᱚᱣᱟ ᱢᱮᱱᱛᱮ ᱟᱹᱞᱤᱧᱟᱜ ᱟᱸᱥ ᱢᱮᱱᱟᱜᱼᱟ᱾ ᱟᱪᱪᱷᱟ, ᱟᱹᱰᱤ ᱟᱹᱰᱤ ᱥᱟᱨᱦᱟᱣ᱾ ᱟᱭᱳ, ᱟᱹᱵᱤᱱᱟᱜ ᱩᱯᱨᱩᱢ? ᱥᱤᱱᱜᱚ ᱢᱩᱨᱢᱩ, ᱟᱹᱞᱤᱧ ᱫᱚ ᱱᱟᱭᱠᱮ ᱯᱚᱫᱚᱵᱤ ᱨᱮ ᱢᱮᱱᱟᱜ ᱞᱤᱧᱟ᱾ ᱟᱹᱵᱤᱱᱟᱜ ᱟᱭᱳ? ᱟᱹᱞᱤᱧ ᱫᱚ ᱪᱮᱫ ᱛᱟᱹᱵᱤᱱ? ᱠᱟᱨᱱᱟ ᱢᱩᱨᱢᱩ, ᱟᱹᱞᱤᱧ ᱫᱚ ᱢᱟᱹᱡᱷᱤ ᱟᱭᱳ ᱠᱟᱱᱟᱞᱤᱧ᱾ ᱟᱭᱳ, ᱟᱹᱵᱤᱱᱟᱜ? ᱟᱹᱞᱤᱧ ᱫᱚ ᱯᱟᱱᱚ ᱴᱩᱰᱩ, ᱯᱟᱨᱟᱭᱱᱤ ᱯᱚᱫᱚᱵᱤ ᱨᱮ ᱢᱮᱱᱟᱜ ᱞᱤᱧᱟ᱾ ᱤᱧᱟᱹᱜ ᱫᱚ ᱢᱩᱱᱤ ᱦᱮᱢᱵᱨᱚᱢ ᱟᱨ ᱜᱚᱰᱮᱛ ᱯᱚᱫᱚ ᱱᱤᱨᱢᱟ᱾ ᱤᱧᱟᱹᱜ ᱫᱚ ᱵᱟᱝᱜᱤ ᱴᱩᱰᱩ, ᱡᱚᱜᱽ ᱢᱟᱹᱡᱷᱤ ᱯᱚᱫᱚᱵᱤ ᱨᱮ ᱢᱮᱱᱟᱜ ᱞᱤᱧᱟ᱾ ᱟᱹᱞᱤᱧ ᱦᱚᱸ ᱡᱚᱜᱽ ᱢᱟᱹᱡᱷᱤ ᱨᱮ ᱦᱟᱸᱜ ᱢᱮᱱᱟᱜ ᱞᱤᱧᱟ᱾ ᱟᱹᱞᱤᱧ ᱫᱚ ᱨᱟᱹᱜᱷᱩᱣᱟᱹ ᱴᱩᱰᱩ᱾ ᱟᱹᱞᱤᱧ ᱥᱩᱱᱤᱞ ᱦᱮᱢᱵᱨᱚᱢ, ᱜᱚᱰᱮᱛ ᱟᱹᱞᱤᱧ ᱢᱮᱱᱟᱜ ᱞᱤᱧᱟ᱾ ᱵᱟᱵᱟ? ᱟᱹᱞᱤᱧ ᱩᱯᱨᱩᱢ ᱛᱟᱹᱞᱤᱧ ᱫᱚ ᱵᱤᱡᱚᱭ ᱴᱩᱰᱩ, ᱯᱟᱨᱟᱱᱤᱠ ᱯᱚᱫᱚᱵᱤ ᱨᱮ ᱢᱮᱱᱟᱜ ᱞᱤᱧᱟ᱾ ᱟᱹᱞᱤᱧ ᱫᱚ ᱢᱟᱹᱡᱷᱤ ᱵᱟᱵᱟ ᱠᱟᱱᱟᱞᱤᱧ᱾ ᱛᱚ ᱥᱚᱢᱨᱟᱭ ᱢᱩᱨᱢᱩ᱾ ᱟᱹᱞᱤᱧ ᱫᱚ ᱜᱚᱢᱠᱮ ᱵᱩᱫᱷᱨᱟᱢ ᱢᱩᱨᱢᱩ ᱠᱟᱱᱟᱞᱤᱧ, ᱱᱟᱭᱠᱮ ᱯᱚᱫᱚ ᱨᱮ ᱢᱮᱱᱟᱜ ᱞᱤᱧᱟ᱾ ᱟᱪᱪᱷᱟ, ᱴᱚᱞᱟ ᱫᱚ ᱚᱠᱟ ᱨᱮ ᱛᱟᱵᱤᱱ? ᱴᱚᱞᱟ ᱫᱚ ᱰᱷᱮᱸᱜᱟᱱᱟᱲᱤ ᱩᱛᱟᱹᱨ ᱜᱮ᱾ ᱛᱚ ᱥᱤᱫ ᱥᱟᱠᱟᱢ ᱯᱮ ᱧᱟᱢ ᱟᱠᱟᱫ, ᱛᱤᱱᱟᱹᱜ ᱨᱟᱹᱥᱠᱟᱹ ᱯᱮ ᱵᱩᱡᱷᱟᱹᱣ? ᱟᱹᱰᱤ ᱨᱟᱹᱥᱠᱟᱹ, ᱟᱹᱰᱤ ᱨᱟᱹᱥᱠᱟᱹ ᱞᱮ ᱵᱩᱡᱷᱟᱹᱣ ᱟᱠᱟᱫᱼᱟ᱾ ᱛᱚ ᱱᱚᱣᱟ ᱜᱮᱞᱮ ᱛᱟᱺᱜᱤ ᱞᱮᱫ ᱛᱟᱦᱮᱸᱫ᱾ ᱟᱪᱪᱷᱟ, ᱛᱤᱱᱟᱹᱜ ᱨᱟᱹᱥᱠᱟᱹ ᱵᱟᱵᱟ ᱟᱹᱵᱤᱱ ᱵᱤᱱ ᱵᱩᱡᱷᱟᱹᱣ? ᱟᱹᱞᱤᱧ ᱱᱚᱝᱠᱟ ᱨᱟᱹᱥᱠᱟᱹ ᱞᱤᱧ ᱵᱩᱡᱷᱟᱹᱣ ᱟᱠᱟᱫᱼᱟ, ᱡᱮᱞᱮᱠᱟ ᱟᱹᱞᱤᱧ ᱢᱟᱱᱮ ᱱᱚᱣᱟ ᱠᱷᱟᱹᱛᱤᱨ ᱜᱮ ᱟᱹᱞᱤᱧ ᱞᱤᱧ ᱢᱟᱱᱮ ᱚᱱᱟ ᱮᱢ ᱠᱮᱜᱼᱟ ᱞᱮ, ᱵᱤᱱᱤᱰ ᱞᱮ ᱮᱢ ᱠᱮᱜᱼᱟ, ᱡᱟᱦᱟᱸ ᱜᱮ ᱟᱞᱮ ᱢᱟ ᱢᱩᱨᱩᱠ ᱠᱟᱱ ᱜᱮ ᱛᱟᱦᱮᱸᱫ ᱞᱮ, ᱡᱮᱦᱩ ᱱᱚᱣᱟ ᱤᱫᱤ ᱠᱟᱛᱮ ᱯᱟᱞᱮ ᱠᱟᱹᱴᱤᱡ ᱠᱟᱹᱴᱤᱡ ᱞᱮ ᱥᱤᱠᱠᱷᱤᱛᱚᱜ ᱠᱟᱱᱟ ᱞᱮᱠᱟᱞᱤᱧ ᱵᱩᱡᱷᱟᱹᱣᱮᱫᱼᱟ ᱞᱮ ᱤᱧᱟᱹᱜ ᱢᱚᱱᱮᱛᱮ᱾ ᱛᱚ ᱱᱚᱣᱟ ᱯᱮ ᱮᱢᱟᱜ ᱞᱮᱭᱟ, ᱛᱚ ᱟᱨᱦᱚᱸ ᱯᱮ ᱢᱮᱛᱟ ᱞᱮ ᱠᱟᱱᱟ ᱡᱮ ᱟᱨᱦᱚᱸ ᱛᱟᱭᱱᱚᱢ ᱫᱷᱟᱯ ᱨᱮ ᱵᱤᱱᱤᱰ ᱵᱚᱱ ᱮᱢᱟ᱾ ᱛᱚ ᱚᱱᱟ ᱵᱟᱠᱷᱨᱟ ᱛᱮᱫᱚ ᱯᱩᱭᱥᱟᱹ ᱯᱚᱛᱨᱚ ᱠᱚ ᱥᱮ ᱵᱚᱦᱤ ᱯᱚᱛᱨᱚ ᱠᱚ ᱚᱠᱟ ᱞᱮᱠᱟ ᱞᱮ ᱧᱟᱢᱟ ᱥᱮ ᱪᱮᱫ ᱞᱮᱠᱟ ᱞᱮ ᱪᱤᱠᱟᱹᱭᱟ, ᱟᱹᱞᱤᱧ ᱚᱱᱟ ᱵᱟᱹᱞᱤᱧ ᱥᱮᱬᱟ ᱫᱟᱲᱮᱭᱟᱜ ᱠᱟᱱᱟ᱾ ᱪᱤᱠᱟᱹᱛᱮ ᱟᱵᱚ ᱵᱚᱱ ᱨᱟᱠᱟᱵ ᱥᱮᱱᱚᱜᱼᱟ ᱡᱮ ᱟᱞᱮ ᱢᱤᱫᱴᱟᱝ ᱯᱚᱛᱚᱵ ᱞᱮ ᱧᱟᱢ ᱞᱮᱠᱷᱟᱱ ᱟᱞᱮ ᱯᱟᱸᱡᱟ ᱫᱩᱲᱩᱵ ᱫᱩᱲᱩᱵ ᱛᱮ ᱤᱱᱟᱹ ᱠᱚᱞᱮ ᱥᱮᱬᱟ ᱡᱚᱝᱟ, ᱚᱱᱟᱜᱮ ᱠᱟᱹᱴᱤᱡ ᱪᱩᱞᱩᱝ ᱟᱹᱞᱤᱧ ᱠᱩᱠᱞᱤ ᱞᱤᱧ ᱫᱚᱦᱚᱭᱮᱫᱼᱟ᱾ ᱪᱤᱠᱟᱹᱛᱮ ᱚᱱᱟ ᱠᱚᱵᱚᱱ ᱧᱟᱢ ᱞᱮᱠᱷᱟᱱ ᱫᱚ ᱱᱟᱯᱟᱭᱚᱜᱼᱟ, ᱥᱮ ᱟᱨᱞᱮ ᱧᱟᱢ ᱢᱟ, ᱚᱱᱟ ᱠᱚ ᱠᱷᱟᱱ ᱫᱚ ᱵᱩᱜᱤ ᱠᱚᱜᱼᱟ᱾ ᱴᱷᱤᱠ ᱜᱮᱭᱟ ᱵᱟᱵᱟ, ᱟᱨ ᱪᱮᱛᱟᱱ ᱫᱷᱟᱯ ᱵᱤᱱ ᱮᱢᱟ ᱪᱮ ᱵᱟᱝ? ᱦᱚᱸ, ᱱᱤᱦᱟᱹᱛ ᱞᱤᱧ ᱮᱢᱟ᱾ ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱟᱹᱵᱤᱱᱟᱜ ᱩᱯᱨᱩᱢ? ᱯᱷᱩᱞᱩ ᱦᱟᱸᱥᱫᱟ᱾ ᱯᱷᱩᱞᱩ ᱦᱟᱸᱥᱫᱟ᱾ ᱪᱮᱫ ᱯᱚᱫᱚ ᱨᱮ ᱢᱮᱱᱟᱜ ᱵᱤᱱᱟ? ᱤᱧ ᱫᱚ ᱯᱟᱨᱟᱱᱤᱠ᱾ ᱯᱟᱨᱟᱱᱤᱠ᱾ ᱟᱹᱞᱤᱧᱟᱜ ᱧᱩᱛᱩᱢ ᱫᱚ ᱡᱚᱢᱩᱱᱟ ᱦᱟᱸᱥᱫᱟ, ᱵᱷᱚᱞᱵᱷᱟᱭ ᱯᱚᱫᱚᱵ ᱨᱮ᱾ ᱟᱹᱞᱤᱧᱟᱜ ᱧᱩᱛᱩᱢ ᱠᱟᱯᱩᱨᱟ ᱢᱩᱨᱢᱩ, ᱢᱟᱹᱡᱷᱤ ᱟᱭᱳ ᱯᱚᱫᱚᱵᱤ ᱨᱮ ᱢᱮᱱᱟᱜ ᱞᱤᱧᱟ᱾ ᱟᱹᱞᱤᱧ ᱫᱚ ᱢᱟᱞᱚᱛᱤ ᱦᱟᱸᱥᱫᱟ, ᱡᱚᱜᱽ ᱢᱟᱹᱡᱷᱤ ᱯᱚᱫᱚᱵᱤ ᱨᱮ ᱢᱮᱱᱟᱜ ᱞᱤᱧᱟ᱾ ᱢᱟᱞᱚᱛᱤ ᱦᱟᱸᱥᱫᱟ, ᱜᱚᱰᱮᱛ ᱟᱭᱳ᱾ ᱟᱹᱞᱤᱧ ᱫᱚ ᱫᱟᱥᱟ ᱦᱟᱸᱥᱫᱟ, ᱜᱚᱰᱮᱛ᱾ ᱫᱩᱨᱜᱟ ᱦᱟᱸᱥᱫᱟ, ᱡᱚᱜᱽ ᱢᱟᱹᱡᱷᱤ᱾ ᱜᱩᱨᱵᱷᱟ ᱢᱩᱨᱢᱩ, ᱢᱟᱹᱡᱷᱤ᱾ ᱢᱟᱹᱡᱷᱤ᱾ ᱟᱹᱵᱤᱱ? ᱢᱚᱦᱚᱞ ᱦᱟᱸᱥᱫᱟ, ᱯᱟᱨᱟᱱᱤᱠ᱾ ᱫᱮᱵᱟ ᱦᱟᱸᱥᱫᱟ, ᱦᱚᱞᱵᱟᱭ᱾ ᱟᱪᱪᱷᱟ ᱵᱟᱵᱟ, ᱴᱚᱞᱟ ᱫᱚ ᱚᱠᱟᱨᱮ ᱛᱟᱵᱚᱱ? ᱴᱚᱞᱟ ᱫᱚ ᱦᱩᱭᱱᱟ ᱯᱟᱹᱞᱤᱭᱟᱹᱥᱚᱲ᱾ ᱯᱟᱹᱞᱤᱭᱟᱹᱥᱚᱲ᱾ ᱟᱫᱚ ᱱᱚᱣᱟ ᱵᱤᱱᱤᱰ ᱮᱢ ᱟᱛᱮᱫ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱟ? ᱵᱤᱱᱤᱰ ᱮᱢ ᱠᱟᱛᱮ ᱫᱚ ᱨᱟᱹᱥᱠᱟᱹ ᱫᱚ ᱱᱤᱱᱟᱹᱝ ᱵᱩᱡᱷᱟᱹᱜ ᱠᱟᱱᱟ, ᱡᱟᱦᱳ ᱟᱞᱮ ᱱᱚᱣᱟ ᱥᱟᱱᱛᱟᱲᱤ ᱵᱤᱱᱤᱰ ᱢᱟ ᱵᱟᱞᱮ ᱮᱢ ᱠᱟᱜ, ᱱᱚᱣᱟ ᱯᱳᱭᱞᱳ ᱫᱷᱟᱯ ᱨᱮᱞᱮ ᱮᱢ ᱠᱮᱜᱼᱟ᱾ ᱥᱮ ᱠᱟᱹᱴᱤᱡ ᱠᱩᱥᱤ ᱧᱚᱜ ᱞᱮ ᱵᱩᱡᱷᱟᱹᱣᱟ ᱟᱨ ᱠᱟᱹᱴᱤᱡ ᱪᱮᱫ ᱞᱮᱠᱟ ᱞᱮ ᱮᱢᱟ, ᱢᱟᱲᱟᱝ ᱥᱮᱫ ᱞᱮ ᱞᱟᱦᱟᱜᱼᱟ᱾ ᱢᱟᱲᱟᱝ ᱥᱮᱫ᱾ ᱚᱱᱟ ᱞᱟᱹᱜᱤᱫ ᱡᱚᱛᱚ ᱤᱭᱟᱹ ᱠᱚᱞᱮ, ᱥᱟᱦᱟᱡᱽᱡᱚ ᱠᱚᱞᱮ ᱧᱟᱢ ᱞᱮᱠᱷᱟᱱ ᱢᱟᱲᱟᱝ ᱥᱮᱫ ᱞᱮ ᱞᱟᱦᱟᱜᱼᱟ᱾ ᱢᱟᱲᱟᱝ ᱥᱮᱱ ᱯᱮ ᱞᱟᱦᱟᱜ ᱛᱟᱵᱚᱱᱟ᱾ ᱦᱳᱭ᱾ ᱴᱷᱤᱠ ᱜᱮᱭᱟ, ᱢᱤᱫ ᱟᱭᱳ ᱦᱚᱲ ᱱᱤᱛ ᱵᱚᱱ ᱠᱩᱞᱤ ᱠᱚᱣᱟ᱾ ᱟᱭᱳ ᱦᱚᱲ ᱛᱟᱠᱚ, ᱟᱭᱳ, ᱟᱹᱵᱤᱱ ᱞᱟᱹᱭ ᱵᱤᱱ ᱥᱮ, ᱱᱚᱣᱟ ᱥᱤᱫ ᱥᱟᱠᱟᱢ ᱧᱟᱢ ᱠᱟᱛᱮ ᱪᱮᱫ ᱞᱮᱠᱟ ᱟᱹᱵᱤᱱ ᱨᱟᱹᱥᱠᱟᱹ ᱵᱤᱱ ᱵᱩᱡᱷᱟᱹᱣᱮᱫᱼᱟ ᱪᱮ ᱵᱟᱝ? ᱦᱚᱸ, ᱨᱟᱹᱥᱠᱟᱹ ᱜᱮᱞᱮ ᱵᱩᱡᱷᱟᱹᱣᱮᱫᱼᱟ᱾ ᱟᱫᱚ ᱫᱚᱥᱟᱨ ᱫᱷᱟᱣ ᱵᱤᱱᱤᱰ ᱵᱤᱱ ᱮᱢᱟ ᱪᱮ? ᱦᱚᱸ, ᱮᱢᱟᱞᱮ᱾ ᱮᱢᱟ ᱯᱮ ᱛᱚ? ᱦᱮᱸ᱾ ᱟᱹᱰᱤ ᱟᱹᱰᱤ ᱥᱟᱨᱦᱟᱣ᱾ ᱟᱨ ᱢᱤᱫ ᱟᱭᱳ ᱦᱚᱲ, ᱫᱤᱫᱤ ᱦᱚᱲ ᱵᱚᱱ ᱠᱩᱞᱤᱭᱟ, ᱫᱤᱫᱤ, ᱟᱨ ᱫᱚᱥᱨᱟ ᱛᱮ ᱵᱤᱱ ᱮᱢᱟ ᱪᱮ ᱵᱟᱝ? ᱮᱢᱟᱞᱮ᱾ ᱟᱨ ᱥᱟᱨᱴᱤᱯᱷᱤᱠᱮᱴ ᱧᱟᱢ, ᱢᱟᱱᱮ ᱵᱤᱱᱤᱰ ᱥᱤᱫ ᱥᱟᱠᱟᱢ ᱧᱟᱢ ᱠᱟᱛᱮ ᱛᱤᱱᱟᱹᱜ ᱨᱟᱹᱥᱠᱟᱹ ᱵᱤᱱ ᱵᱩᱡᱷᱟᱹᱣᱮᱫᱼᱟ? ᱟᱹᱰᱤ ᱨᱟᱹᱥᱠᱟᱹ ᱞᱤᱧ ᱵᱩᱡᱷᱟᱹᱣᱮᱫᱼᱟ᱾ ᱟᱨ ᱫᱚᱥᱨᱟ ᱠᱷᱮᱯ ᱵᱤᱱᱤᱰ ᱵᱤᱱ ᱮᱢᱟ ᱥᱮ ᱵᱟᱝ? ᱮᱢᱟᱞᱮ᱾ ᱟᱭᱳ, ᱟᱹᱵᱤᱱᱟᱜ ᱩᱯᱨᱩᱢ? ᱟᱹᱞᱤᱧᱟᱜ ᱧᱩᱛᱩᱢ ᱫᱚ ᱪᱷᱚᱵᱤ ᱦᱟᱸᱥᱫᱟ, ᱴᱚᱞᱟ ᱠᱟᱠᱚᱵᱚᱱ, ᱱᱟᱭᱠᱮ ᱟᱭᱳ᱾ ᱟᱭᱳ, ᱟᱹᱵᱤᱱ? ᱟᱹᱞᱤᱧᱟᱜ ᱧᱩᱛᱩᱢ ᱫᱚ ᱥᱤᱛᱟ ᱦᱟᱸᱥᱫᱟ, ᱟᱹᱛᱩ ᱠᱟᱠᱵᱚᱱ, ᱵᱷᱳᱨ ᱵᱷᱟᱹᱭ ᱯᱚᱫᱚᱨ᱾ ᱫᱤᱫᱤ, ᱟᱹᱵᱤᱱ? ᱟᱹᱞᱤᱧᱟᱜ ᱧᱩᱛᱩᱢ ᱫᱚ ᱠᱟᱯᱩᱨᱟ ᱦᱟᱸᱥᱫᱟ, ᱠᱟᱠᱵᱚᱱ ᱟᱹᱛᱩ, ᱠᱟᱠᱵᱚᱱ ᱟᱹᱛᱩ ᱨᱮᱱ ᱢᱟᱹᱡᱷᱤ ᱟᱭᱳ ᱯᱚᱫᱚᱵᱤ ᱨᱮ ᱢᱮᱱᱟᱜ ᱞᱤᱧᱟ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱯᱤ ᱦᱮᱢᱵᱨᱚᱢ, ᱠᱟᱠᱵᱚᱱ ᱟᱹᱛᱩ ᱨᱮᱱ ᱜᱚᱰᱮᱛ ᱟᱭᱳ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱨᱟᱭᱢᱩᱱᱤ ᱦᱮᱢᱵᱨᱚᱢ᱾ ᱟᱹᱞᱤᱧ ᱫᱚ ᱯᱟᱨᱟᱱᱤᱠ ᱯᱚᱫᱚᱵᱤ ᱨᱮ ᱦᱮᱱᱟᱜ ᱞᱤᱧᱟ, ᱠᱟᱠᱵᱚᱱ᱾ ᱡᱚᱦᱟᱨ ᱜᱮ᱾ ᱟᱹᱞᱤᱧᱟᱜ ᱧᱩᱛᱩᱢ ᱫᱚ ᱯᱷᱟᱹᱜᱩ ᱦᱮᱢᱵᱨᱚᱢ, ᱟᱹᱛᱩ ᱛᱟᱞᱮ ᱠᱟᱠᱵᱚᱱ᱾ ᱪᱮᱫ ᱯᱚᱫ ᱨᱮ ᱢᱮᱱᱟᱜ ᱵᱤᱱᱟ? ᱜᱚᱰᱮᱛ ᱵᱟᱵᱟ᱾ ᱟᱹᱞᱤᱧ ᱫᱚ ᱥᱤᱵᱩ ᱦᱮᱢᱵᱨᱚᱢ ᱛᱟᱹᱞᱤᱧ ᱧᱩᱛᱩᱢ ᱫᱚ, ᱟᱹᱛᱩ ᱠᱟᱠᱵᱚᱱ᱾ ᱟᱹᱞᱤᱧ ᱫᱚ ᱢᱟᱹᱡᱷᱤ ᱵᱟᱵᱟ ᱠᱟᱱᱟᱞᱤᱧ ᱠᱟᱠᱵᱚᱱ ᱨᱤᱱᱤᱡ᱾ ᱟᱹᱞᱤᱧᱟᱜ ᱧᱩᱛᱩᱢ ᱫᱚ ᱵᱤᱨᱮᱱ ᱠᱤᱥᱠᱩ, ᱠᱟᱠᱵᱚᱱ ᱟᱹᱛᱩ ᱨᱤᱱᱤᱡ ᱱᱟᱭᱠᱮ ᱵᱟᱵᱟ᱾ ᱟᱨ ᱡᱮᱦᱳᱠ, ᱟᱹᱞᱤᱧ ᱫᱚ ᱢᱟᱲᱟᱝ ᱨᱮ ᱱᱟᱦᱟᱜ ᱢᱟᱱᱮ ᱢᱮᱴᱨᱤᱠ ᱥᱴᱮᱱᱰᱟᱨᱰ ᱞᱤᱧ ᱮᱢ ᱟᱠᱟᱫᱼᱟ᱾ ᱟᱪᱪᱷᱟ᱾ ᱵᱟᱵᱟ ᱟᱹᱵᱤᱱ? ᱟᱹᱞᱤᱧ ᱫᱚ ᱱᱤᱢᱟᱭ ᱦᱮᱢᱵᱨᱚᱢ, ᱠᱟᱠᱵᱚᱱ, ᱵᱷᱚᱞᱵᱷᱟᱭ ᱯᱚᱫᱚᱵᱤ ᱨᱮᱱᱟᱜ᱾ ᱱᱚᱣᱟ ᱥᱤᱫ ᱥᱟᱠᱟᱢ ᱯᱮ ᱧᱟᱢ ᱠᱮᱫ ᱫᱚ ᱛᱤᱱᱟᱹᱜ ᱨᱟᱹᱥᱠᱟᱹ ᱯᱮ ᱵᱩᱡᱷᱟᱹᱣᱮᱫ ᱛᱟᱵᱚᱱᱟ? ᱱᱚᱣᱟ ᱥᱤᱫ ᱥᱟᱠᱟᱢ ᱧᱟᱢ ᱠᱟᱛᱮ ᱡᱮᱦᱳᱠ ᱟᱹᱰᱤ ᱨᱟᱹᱥᱠᱟᱹ ᱵᱩᱡᱷᱟᱹᱜ ᱠᱟᱱᱟ᱾ ᱡᱟᱦᱟᱸ ᱞᱮᱠᱟ ᱟᱵᱚ ᱱᱚᱣᱟ ᱥᱟᱱᱛᱟᱲ ᱥᱚᱢᱟᱡᱽ ᱨᱮ ᱦᱚᱲ ᱠᱚ ᱟᱹᱰᱤ ᱜᱟᱱ ᱜᱮ ᱱᱟᱦᱟᱜ ᱱᱚᱝᱠᱟ ᱥᱤᱠᱠᱷᱤᱛ ᱞᱮᱠᱟᱛᱮ ᱠᱤᱵᱟ ᱢᱟᱱᱮ ᱥᱮᱪᱮᱫᱚᱜ ᱞᱮᱠᱟᱛᱮ ᱟᱹᱰᱤ ᱠᱚ ᱠᱷᱟᱴᱚ ᱜᱮᱭᱟ᱾ ᱡᱮᱦᱳᱠ ᱟᱵᱚ ᱥᱟᱱᱛᱟᱲ ᱛᱮ ᱱᱤᱛᱚᱜ ᱡᱮᱦᱳᱠ ᱪᱮᱢᱮᱫ ᱤᱫᱤ ᱠᱟᱛᱮ ᱡᱮᱦᱳᱠ ᱟᱵᱚ ᱥᱟᱱᱛᱟᱲ ᱨᱮᱱᱟᱜ ᱨᱟᱭᱨᱤᱛ ᱠᱚ ᱟᱹᱰᱤ ᱜᱚᱴᱟᱝ ᱠᱚ ᱪᱮᱫ ᱤᱫᱤᱭᱟᱱᱟ᱾ ᱚᱱᱟ ᱟᱸᱡᱚᱢ ᱛᱮ ᱟᱨ ᱠᱤᱵᱟ ᱱᱚᱣᱟ ᱧᱮᱞ ᱠᱚᱛᱮ, ᱠᱟᱹᱢᱤ ᱦᱚᱨᱟ ᱧᱮᱞ ᱠᱚᱛᱮ ᱟᱹᱰᱤ ᱨᱟᱹᱥᱠᱟᱹ ᱞᱤᱧ ᱟᱹᱭᱠᱟᱹᱣᱮᱫᱼᱟ᱾ ᱱᱟᱭᱠᱮ ᱵᱟᱵᱟ ᱵᱟᱵᱚᱫ ᱛᱮ ᱟᱹᱵᱤᱱ ᱫᱤᱥᱚᱢ ᱦᱚᱲ ᱠᱚ ᱠᱟᱹᱡ ᱥᱚᱱᱫᱮᱥ ᱵᱤᱱ ᱮᱢᱟ ᱠᱚᱣᱟ ᱡᱮ ᱟᱵᱚ ᱪᱮᱫ ᱞᱮᱠᱟ ᱫᱤᱥᱚᱢ ᱨᱮ ᱪᱟᱹᱞᱩᱜ ᱫᱚᱨᱠᱟᱨ, ᱪᱮᱫ ᱞᱮᱠᱟ ᱛᱟᱦᱮᱱ ᱫᱚᱨᱠᱟᱨ, ᱱᱚᱜᱼᱚ ᱱᱟ ᱠᱚ ᱠᱟᱹᱡ ᱵᱤᱱ ᱞᱟᱹᱭ ᱟᱸᱡᱚᱢ ᱟᱠᱚᱣᱟ ᱫᱤᱥᱚᱢ ᱦᱚᱲ ᱠᱚ᱾ ᱟᱫᱚ ᱫᱤᱥᱚᱢ ᱦᱚᱲ ᱠᱚᱫᱚ ᱱᱚᱣᱟ ᱞᱟᱹᱭ ᱥᱟᱱᱟᱭᱮᱫ ᱞᱤᱧᱟ ᱟᱹᱞᱤᱧ ᱫᱚ, ᱡᱮᱦᱮᱛᱩ ᱢᱤᱫᱴᱟᱝ ᱱᱟᱭᱠᱮ ᱵᱟᱵᱟ ᱠᱟᱱ ᱢᱟᱱᱮ ᱵᱚᱸᱜᱟ ᱵᱩᱨᱩ ᱫᱮᱵᱟ ᱥᱮᱵᱟ ᱦᱚᱲ ᱠᱟᱱᱟ ᱠᱤᱱ᱾ ᱟᱫᱚ ᱪᱮᱫ ᱞᱮᱠᱟ ᱱᱟᱦᱟᱜ ᱵᱚᱸᱜᱟ ᱵᱩᱨᱩ ᱢᱟᱱᱮ ᱟᱹᱠᱤᱱ ᱠᱤᱱ ᱫᱮᱵᱟ ᱥᱮᱵᱟᱭᱮᱫ ᱠᱚᱣᱟ, ᱚᱱᱠᱟ ᱞᱮᱠᱟ ᱛᱮᱜᱮ ᱱᱟᱦᱟᱜ ᱩᱱᱠᱤᱱᱟᱜ ᱡᱟᱦᱟᱱᱟᱜ ᱢᱟᱱᱮ ᱮᱴᱠᱮᱴᱚᱬᱮ ᱠᱚ ᱟᱹᱠᱤᱱᱟᱜ ᱥᱚᱞᱦᱮᱜ ᱠᱟᱱ ᱛᱟᱹᱠᱤᱱᱟ, ᱚᱱᱠᱟ ᱞᱮᱠᱟ ᱦᱤᱥᱟᱹᱵ ᱛᱮ ᱱᱟᱦᱟᱜ᱾ ᱟᱫᱚ ᱫᱤᱥᱚᱢ ᱦᱚᱲ ᱠᱚᱫᱚ ᱱᱚᱣᱟ ᱞᱟᱹᱭ ᱥᱟᱱᱟᱭᱮᱫ ᱞᱤᱧᱟ, ᱡᱮᱢᱚᱱ ᱟᱵᱚ ᱱᱚᱣᱟ ᱥᱟᱱᱛᱟᱲ ᱚᱞᱪᱤᱠᱤ ᱢᱤᱥᱚᱱ 2025 ᱛᱮ ᱡᱟᱦᱟᱸ ᱞᱮᱠᱟ ᱟᱵᱚ 100 ᱵᱚᱨᱥᱚ ᱱᱟᱦᱟᱜ ᱯᱩᱨᱟᱹᱜ ᱠᱟᱱ ᱛᱟᱵᱚᱱᱟ᱾ ᱟᱫᱚ ᱱᱚᱣᱟ 100 ᱵᱚᱨᱥᱚ ᱯᱩᱨᱟᱹᱜ ᱢᱟᱲᱟᱝ ᱨᱮᱜᱮ ᱡᱤᱱᱛᱤ ᱟᱵᱚ ᱱᱚᱣᱟ ᱚᱞᱪᱤᱠᱤ 2025 ᱢᱟᱱᱮ ᱡᱚᱥ ᱚᱞᱪᱤᱠᱤ ᱫᱚ ᱱᱟᱦᱟᱜ ᱵᱚᱱ ᱜᱮᱞᱮ ᱵᱤᱞᱤ ᱦᱚᱪᱚᱭ ᱢᱟ᱾ ᱟᱨ ᱥᱟᱱᱟᱢ ᱠᱚᱴᱷᱮᱱ ᱱᱤᱱᱟᱹᱜ ᱟᱨᱫᱟᱥ ᱤᱧ ᱫᱚᱦᱚᱭᱮᱫᱼᱟ, ᱟᱵᱚᱣᱟᱜ ᱚᱞ ᱛᱮ, ᱟᱵᱚᱣᱟᱜ ᱪᱤᱠᱤ ᱛᱮ, ᱟᱵᱚᱣᱟᱜ ᱟᱲᱟᱝ ᱛᱮ ᱵᱚᱱ ᱚᱞ ᱞᱮᱱ ᱱᱟᱜᱮ ᱟᱵᱚ ᱱᱚᱣᱟ ᱵᱷᱟᱨᱚᱛ ᱫᱤᱥᱚᱢ ᱨᱮ ᱢᱤᱫᱴᱟᱝ ᱩᱯᱨᱩᱢ ᱢᱮᱱᱛᱮ ᱛᱟᱦᱮᱱ ᱠᱟᱱᱟ, ᱡᱟᱦᱟᱸ ᱠᱤ ᱱᱤᱛᱚᱜ ᱱᱟᱦᱟᱜ ᱵᱚᱱ ᱧᱟᱢᱮᱫᱼᱟ ᱥᱤᱫ ᱥᱟᱠᱟᱢ ᱢᱮᱱᱛᱮ ᱚᱠᱟ ᱟᱵᱚ ᱵᱚᱱ ᱧᱟᱢ ᱠᱮᱜᱼᱟ᱾ ᱟᱫᱚ ᱚᱱᱟᱜᱮ ᱱᱟᱦᱟᱜ ᱟᱵᱚ ᱵᱷᱟᱨᱚᱛ ᱫᱤᱥᱚᱢ ᱨᱮ ᱟᱵᱚᱣᱟᱜ ᱢᱤᱫᱴᱟᱝ ᱵᱷᱟᱨᱚᱛ ᱨᱤᱱᱤᱡ ᱦᱚᱲ ᱠᱟᱱᱟ ᱵᱚᱱ ᱢᱮᱱᱛᱮ ᱦᱚᱸ ᱧᱩᱢ ᱦᱟᱞᱟᱝᱚᱜᱼᱟ ᱵᱚᱱ ᱟᱨ ᱞᱮᱠᱷᱟ ᱜᱚᱴᱟᱜ ᱟᱵᱚᱱ ᱢᱮᱱᱛᱮ ᱱᱟᱦᱟᱜ ᱟᱹᱞᱤᱧᱟᱜ ᱟᱸᱥ ᱟᱨ ᱫᱤᱥᱚᱢ ᱦᱚᱲ ᱠᱚᱨᱮ ᱦᱚᱸ ᱱᱚᱣᱟ ᱠᱟᱛᱷᱟ ᱜᱮᱞᱤᱧ ᱞᱟᱹᱭ ᱟᱠᱚ ᱠᱟᱱᱟ ᱡᱮ ᱱᱚᱣᱟ ᱡᱤᱱᱤᱥ ᱟᱵᱚ ᱵᱟᱝ ᱛᱟᱦᱮᱸ ᱞᱮᱱ ᱛᱟᱵᱚᱱ ᱠᱷᱟᱱ ᱱᱚᱣᱟ ᱵᱷᱟᱨᱚᱛ ᱫᱤᱥᱚᱢ ᱦᱚᱲ ᱢᱮᱱᱛᱮ ᱫᱚ ᱱᱟᱦᱟᱜ ᱵᱟᱝ ᱠᱚ ᱞᱮᱠᱷᱟ ᱵᱚᱱᱟ᱾ ᱟᱨ ᱚᱞ ᱪᱤᱠᱤ ᱫᱚ ᱛᱤᱱᱟᱹᱜ ᱡᱷᱟᱹᱞ ᱵᱚᱱ ᱞᱟᱦᱟ ᱫᱟᱲᱮᱭᱟᱜᱼᱟ ᱢᱮᱱᱛᱮ ᱵᱤᱱ ᱞᱟᱹᱭᱟ? ᱚᱞ ᱪᱤᱠᱤ ᱫᱚ ᱟᱫᱚ ᱟᱵᱚ ᱛᱮᱦᱮᱧ ᱜᱤᱫᱽᱨᱟᱹ ᱯᱤᱫᱽᱨᱟᱹ ᱴᱷᱮᱱ ᱠᱷᱚᱱ ᱟᱭᱳ ᱵᱟᱵᱟ, ᱢᱟᱱᱮ ᱡᱟᱦᱟᱸ ᱞᱮᱠᱟ ᱜᱤᱫᱽᱨᱟᱹ ᱟᱵᱚ ᱜᱤᱫᱽᱨᱟᱹ ᱠᱷᱚᱱᱟᱜ ᱵᱚᱱ ᱥᱮᱬᱟ ᱵᱩᱨᱩ, ᱦᱟᱨᱟ ᱵᱩᱨᱩᱭᱮ ᱠᱟᱱᱟ, ᱚᱱᱠᱟ ᱞᱮᱠᱟ ᱜᱮ ᱡᱩᱫᱤ ᱟᱵᱚᱣᱟᱜ ᱟᱲᱟᱝ, ᱟᱵᱚᱣᱟᱜ ᱚᱞ ᱚᱱᱠᱟ ᱜᱮᱵᱚᱱ ᱫᱩᱞᱟᱹᱲᱟᱜᱼᱟ, ᱚᱱᱠᱟ ᱜᱮᱵᱚᱱ ᱫᱩᱞᱟᱹᱲ ᱠᱟᱛᱮ ᱡᱮᱢᱚᱱ ᱚᱱᱟ ᱵᱚᱱ ᱟᱯᱱᱟᱨᱟ, ᱮᱱᱠᱷᱟᱱ ᱟᱵᱚ ᱟᱵᱚ ᱛᱮᱜᱮ ᱱᱚᱣᱟ ᱡᱤᱱᱤᱥ ᱫᱚ ᱢᱟᱲᱟᱝ ᱥᱮᱱ ᱞᱟᱦᱟᱜᱼᱟ᱾ ᱟᱨ ᱢᱟᱲᱟᱝ ᱥᱮᱱ ᱞᱟᱦᱟ ᱠᱟᱛᱮ ᱟᱵᱚ ᱢᱤᱫᱴᱟᱝ ᱵᱷᱟᱨᱚᱛ ᱫᱤᱥᱚᱢ ᱨᱮ ᱧᱩᱛᱩᱢᱟᱱ, ᱢᱟᱱᱮ ᱧᱩᱛᱩᱢᱟᱱᱤᱡ ᱦᱚᱲ ᱵᱚᱱ ᱦᱩᱭ ᱫᱟᱲᱮᱭᱟᱜᱼᱟ᱾ ᱟᱨ ᱱᱚᱣᱟ ᱵᱟᱝᱵᱚᱱ ᱠᱚᱨᱟᱣ ᱞᱮᱠᱷᱟᱱ ᱟᱵᱚ ᱛᱮᱦᱮᱧ ᱵᱷᱟᱨᱚᱛ ᱫᱤᱥᱚᱢ ᱨᱮᱱ ᱦᱚᱲ ᱢᱮᱱᱛᱮ ᱦᱚᱸ ᱵᱟᱝ ᱠᱚ ᱞᱮᱠᱷᱟ ᱵᱩᱴᱟᱹ ᱵᱚᱱᱟ᱾ ᱛᱮᱦᱮᱧ ᱟᱵᱚ ᱚᱞᱪᱤᱠᱤ ᱵᱚᱱ ᱥᱮᱪᱮᱫ ᱞᱮᱱᱟ ᱟᱨ ᱵᱚᱱ ᱟᱵᱚ ᱚᱱᱟ ᱨᱮᱱᱟᱜ ᱥᱤᱫ ᱥᱟᱠᱟᱢ ᱵᱚᱱ ᱧᱟᱢ ᱞᱮᱱᱟ ᱜᱮ ᱱᱟᱦᱟᱜ ᱟᱵᱚ ᱫᱚ ᱥᱟᱱᱛᱟᱲ ᱢᱮᱱᱛᱮ ᱱᱟᱦᱟᱜ ᱵᱚᱱ ᱞᱮᱠᱷᱟ ᱜᱚᱴᱟᱜᱼᱟ᱾ ᱟᱨ ᱟᱵᱚᱣᱟᱜ ᱩᱯᱨᱩᱢ ᱫᱚ ᱚᱱᱟ ᱜᱮ ᱛᱟᱵᱚᱱ ᱱᱟᱦᱟᱜ᱾ ᱟᱨ ᱚᱱᱟ ᱥᱤᱫ ᱥᱟᱠᱟᱢ ᱧᱟᱢ ᱠᱟᱛᱮ ᱜᱮ ᱱᱟᱦᱟᱜ ᱟᱵᱚ ᱫᱚ ᱢᱤᱫᱴᱟᱝ ᱥᱟᱱᱛᱟᱲ ᱨᱤᱱᱤᱡ ᱩᱯᱨᱩᱢ ᱦᱚᱲ ᱵᱚᱱ ᱦᱩᱭ ᱫᱟᱲᱮᱭᱟᱜᱼᱟ᱾ ᱟᱹᱰᱤ ᱟᱹᱰᱤ ᱥᱟᱨᱦᱟᱣ ᱜᱚᱢᱠᱮ᱾ ᱛᱚ ᱱᱤᱛ ᱵᱚᱱ ᱧᱮᱞ ᱠᱮᱫ ᱠᱚᱣᱟ ᱯᱮᱭᱟ ᱴᱚᱞᱟ ᱨᱤᱱ ᱢᱟᱯᱟᱧᱡᱤ ᱟᱭᱳᱼᱵᱟᱵᱟ ᱠᱟᱛᱷᱟ ᱦᱚᱸᱵᱚᱱ ᱟᱸᱡᱚᱢ ᱠᱮᱜᱼᱟ᱾ ᱛᱚ ᱟᱨ ᱱᱚᱰᱮ ᱩᱱᱤ ᱱᱟᱭᱠᱮ ᱵᱟᱵᱟ ᱡᱟᱦᱟᱸᱭ ᱥᱚᱱᱫᱮᱥᱮ ᱮᱢᱟᱜ ᱵᱚᱱᱟ, ᱱᱚᱣᱟ ᱥᱚᱱᱫᱮᱥ ᱦᱚᱸ ᱡᱮᱢᱚᱱ ᱟᱵᱚ ᱢᱚᱱᱮ ᱨᱮ ᱫᱚᱦᱚ ᱠᱟᱛᱮᱫ ᱵᱟᱝ ᱦᱚᱲ ᱠᱚᱴᱷᱮᱱ ᱵᱚᱱ ᱥᱮᱴᱮᱨ ᱢᱟ ᱢᱮᱱᱛᱮ ᱟᱸᱥ ᱛᱟᱦᱮᱱ ᱠᱟᱱᱟ᱾ ᱛᱚ ᱱᱚᱣᱟ ᱵᱷᱤᱰᱤᱭᱳ ᱧᱮᱧᱮᱞ ᱵᱚᱭᱦᱟ ᱢᱤᱥᱤ ᱠᱚᱴᱷᱮᱱ ᱞᱟᱭᱤᱠ ᱯᱮ, ᱥᱮᱭᱟᱨ ᱯᱮ, ᱠᱚᱢᱮᱱᱴ ᱯᱮ ᱛᱟᱵᱚᱱ᱾ ᱚᱠᱟ ᱠᱚ ᱵᱟᱝ ᱜᱟᱱᱚᱜ ᱠᱟᱱᱟ, ᱵᱷᱩᱞᱩᱜ ᱠᱟᱱᱟ, ᱚᱱᱟ ᱠᱚᱢᱮᱱᱴ ᱠᱟᱛᱮ ᱞᱟᱹᱭ ᱟᱞᱮ ᱯᱮ, ᱟᱞᱮ ᱚᱱᱟᱞᱮ ᱥᱩᱫᱷᱨᱟᱹᱣ ᱞᱟᱹᱜᱤᱫ ᱞᱮ ᱪᱮᱥᱴᱟᱭᱟ᱾ ᱢᱟ ᱛᱚᱵᱮ ᱥᱟᱱᱟᱢ ᱠᱚᱜᱮ ᱡᱚᱦᱟᱨ᱾